ᱤᱧᱡᱤᱱᱤᱭᱟᱨ ᱫᱤᱵᱚᱥ ᱫᱚ ᱛᱤᱥ ᱠᱚ ᱢᱟᱱᱟᱣ ᱮᱫᱟ? ᱱᱚᱣᱟ ᱫᱚ ᱱᱚᱝᱠᱟ ᱵᱚᱱ ᱪᱮᱫᱟ, ᱢᱟᱱᱮ ᱢᱤᱫᱴᱮᱡ ᱤᱧᱡᱤᱱᱤᱭᱟᱨ ᱠᱟᱱᱟᱭ, ᱟᱫᱚ ᱪᱮᱫ ᱪᱚ ᱟᱢᱮ ᱨᱟᱸᱜᱟᱣ ᱦᱚᱪᱚ ᱠᱮᱫ ᱢᱮᱭᱟ, ᱟᱫᱚ ᱟᱢᱮ ᱨᱟᱸᱜᱟᱣ ᱦᱚᱪᱚ ᱠᱮᱫ ᱢᱮ ᱠᱷᱟᱡ ᱫᱚ ᱩᱱᱤ ᱫᱚᱢ ᱥᱟᱵ ᱠᱮᱫᱮᱭᱟ ᱟᱨ ᱚᱱᱟ ᱛᱟᱞᱟᱵ ᱨᱮ ᱱᱚᱝᱠᱟ ᱩᱱᱩᱢ ᱩᱱᱩᱢ ᱛᱮᱢ ᱜᱚᱡ ᱠᱮᱫᱮᱭᱟ᱾ ᱚᱱᱟ ᱛᱟᱞᱟᱵ ᱨᱮᱢ ᱩᱱᱩᱢ ᱤᱫᱤ ᱠᱟᱱᱟ, ᱟᱨᱦᱚᱸᱢ ᱨᱟᱠᱟᱵ ᱤᱫᱤ ᱠᱟᱱᱟ, ᱟᱨᱦᱚᱸᱢ ᱩᱱᱩᱢ ᱤᱫᱤ ᱠᱟᱱᱟ, ᱟᱨᱦᱚᱸᱢ ᱨᱟᱠᱟᱵ ᱤᱫᱤ ᱠᱟᱱᱟ᱾ ᱛᱚ ᱚᱱᱠᱟ ᱚᱱᱠᱟ ᱚᱱᱟ ᱛᱟᱞᱟᱵ ᱨᱮ ᱩᱱᱩᱢ ᱩᱱᱩᱢ ᱛᱮᱜᱮ ᱩᱱᱤ ᱫᱚᱢ ᱜᱚᱡ ᱠᱮᱫᱮᱭᱟ᱾ ᱪᱤᱠᱟ ᱠᱮᱫᱮᱭᱟᱢ? ᱜᱚᱡ ᱠᱮᱫᱮᱭᱟᱢ᱾ ᱡᱚᱱᱥᱚᱝᱠᱷᱟ ᱠᱚᱱᱴᱨᱳᱞ ᱞᱟᱹᱜᱤᱫ ᱪᱮᱫ ᱵᱚᱱ ᱪᱤᱠᱟᱭᱟ? ᱜᱚᱨᱵᱷ ᱱᱤᱨᱳᱫᱷᱚᱠ ᱴᱮᱵᱞᱮᱴ ᱠᱚ ᱡᱚᱢ ᱮᱫᱟ ᱥᱮ ᱵᱟᱝ? ᱟᱫᱚ ᱚᱱᱠᱟ ᱜᱮ ᱟᱵᱚ ᱫᱚ ᱢᱤᱫᱴᱮᱡ ᱨᱩᱞ ᱠᱚ ᱵᱮᱱᱟᱣ ᱠᱮᱫᱟ, ᱱᱤᱭᱚᱢ ᱵᱚᱱ ᱵᱮᱱᱟᱣ ᱠᱮᱫᱟ, ᱵᱚᱞᱮ ᱚᱠᱚᱭ ᱵᱟᱨᱭᱟ ᱜᱤᱫᱽᱨᱟᱹ ᱠᱚᱣᱟ, ᱛᱚ ᱵᱟᱨᱭᱟ ᱜᱤᱫᱽᱨᱟᱹ ᱵᱟᱫ ᱫᱚ ᱩᱱᱤ ᱫᱚ ᱵᱟᱭ ᱜᱤᱫᱽᱨᱟᱹ ᱠᱚᱣᱟ, ᱢᱚᱛᱞᱚᱵ ᱩᱱᱤ ᱫᱚ ᱜᱚᱨᱵᱷ ᱱᱤᱨᱳᱫᱷᱚᱠ ᱡᱚᱢ ᱦᱩᱭᱩᱜ ᱛᱟᱭᱟ, ᱥᱮ ᱵᱟᱝ? ᱛᱚᱵᱮ ᱡᱟᱦᱟᱸᱭ ᱵᱟᱨᱭᱟ ᱜᱤᱫᱽᱨᱟᱹ ᱠᱮᱫ ᱠᱚᱣᱟ ᱟᱨ ᱮᱱᱦᱚᱸ ᱞᱟᱜᱟᱛᱟᱨ ᱜᱤᱫᱽᱨᱟᱹ ᱵᱷᱮᱫ ᱨᱮᱜᱮ ᱢᱮᱱᱟᱭᱟ ᱟᱨ ᱚᱱᱟ ᱜᱚᱨᱵᱷ ᱱᱤᱨᱳᱫᱷᱚᱠ ᱨᱟᱱ ᱵᱟᱭ ᱡᱚᱢ ᱫᱟ, ᱛᱚ ᱩᱱᱤ ᱫᱚ ᱪᱤᱠᱟᱹᱭᱟᱵᱚᱱ? ᱩᱱᱤ ᱫᱚ ᱜᱩᱵᱤᱭᱮᱭᱟᱵᱚᱱ, ᱥᱮ ᱵᱟᱝ? ᱪᱮᱫ ᱞᱮᱠᱟ? ᱩᱱᱤ ᱫᱚ ᱜᱩᱵᱤᱭᱮᱭᱟᱵᱚᱱ᱾ ᱚᱠᱚᱭ ᱜᱚᱨᱵᱷ ᱱᱤᱨᱳᱫᱷᱚᱠ ᱜᱳᱞᱤ ᱥᱮ ᱨᱟᱱ ᱚᱱᱟ ᱵᱟᱭ ᱡᱚᱢ ᱫᱟ, ᱩᱱᱤ ᱫᱚ ᱪᱤᱠᱟᱹᱭ ᱦᱩᱭᱩᱜᱼᱟ? ᱜᱩᱵᱤ ᱦᱩᱭᱩᱜᱼᱟ, ᱥᱮ ᱵᱟᱝ? ᱥᱟᱱᱟᱢ ᱠᱚ ᱡᱚᱦᱟᱨ᱾ ᱛᱤᱦᱤᱧ ᱫᱚ ᱥᱤᱛᱚᱢᱵᱚᱨ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱱᱤᱢᱳᱱᱤᱠ ᱢᱮᱛᱷᱚᱰ ᱛᱮᱜᱮ ᱵᱚᱱ ᱪᱮᱫᱟ᱾ ᱛᱚ ᱥᱤᱛᱚᱢᱵᱚᱨ ᱢᱟᱹᱦᱱᱟᱹ ᱫᱚ ᱱᱟᱣᱟ ᱢᱟᱹᱦᱱᱟᱹ ᱠᱟᱱᱟ ᱥᱮ ᱵᱟᱝ? ᱛᱚ ᱱᱚ ᱨᱮᱭᱟᱜ ᱠᱳᱰ ᱱᱚᱰᱮ ᱵᱚᱱ ᱧᱮᱞᱟ P ᱟᱨ B, ᱛᱚ ᱚᱱᱟᱜᱮ ᱱᱚᱰᱮᱧ ᱚᱞ ᱫᱚᱦᱚ ᱠᱟᱫᱟ᱾ ᱛᱚ ᱞᱟᱥᱴ ᱨᱮ ᱚᱠᱟ ᱫᱤᱵᱚᱥ ᱵᱚᱱ ᱪᱮᱫᱟ, ᱚᱱᱟ ᱞᱟᱥᱴ ᱨᱮ ᱡᱩᱫᱤ ᱥᱚᱵᱫ ᱨᱮ ᱞᱟᱥᱴ ᱨᱮ P ᱟᱨ B ᱧᱟᱢᱚᱜ ᱠᱷᱟᱡ, ᱛᱚ ᱚᱱᱟ ᱫᱚᱵᱚᱱ ᱵᱩᱡᱷᱟᱹᱣᱟ ᱱᱟᱣᱟ ᱢᱟᱹᱦᱱᱟᱹ, ᱢᱚᱛᱞᱚᱵ ᱥᱤᱛᱚᱢᱵᱚᱨ ᱢᱟᱹᱦᱱᱟᱹ ᱠᱟᱱᱟ᱾ ᱛᱚ ᱪᱮᱱᱮᱞ ᱨᱮ ᱡᱟᱦᱟᱸᱭ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱪᱮᱫᱟ ᱵᱤᱥᱣ ᱱᱟᱨᱤᱭᱟᱞ ᱫᱤᱵᱚᱥ, ᱱᱟᱨᱤᱭᱟᱞ ᱥᱮ ᱵᱟᱝ? ᱛᱚ ᱚᱱᱟ ᱱᱟᱨᱤᱭᱟᱞ ᱫᱚ ᱪᱤᱠᱟ ᱠᱚ ᱡᱚᱢ ᱠᱚ ᱛᱚ? ᱛᱚ ᱱᱟᱨᱤᱭᱟᱞ ᱫᱚ ᱟᱢ ᱫᱚᱢ ᱯᱚᱥᱟᱜ ᱠᱮᱫᱟ, ᱟᱨ ᱯᱚᱥᱟᱜ ᱠᱟᱛᱮᱢ ᱠᱮᱪᱟᱜ ᱠᱮᱫᱟ, ᱟᱨ ᱠᱮᱪᱟᱜ ᱠᱟᱛᱮ ᱟᱢ ᱵᱟᱵᱟ ᱴᱷᱮᱱ ᱮᱢ ᱪᱟᱞᱟᱣ ᱮᱱᱟ, ᱟᱨ ᱟᱢ ᱵᱟᱵᱟ ᱪᱮᱫ ᱢᱮᱛᱟᱭ ᱠᱟᱱᱟ? "ᱱᱮ ᱵᱟ, ᱱᱟᱨᱤᱭᱟᱞ ᱤᱧ ᱟᱹᱜᱩ ᱠᱟᱜ ᱢᱮᱭᱟ, ᱡᱚᱢ ᱢᱮ᱾" ᱪᱮᱫ ᱢᱮᱛᱟ ᱫᱮᱭᱟ? "ᱱᱮ ᱵᱟ᱾" ᱛᱚ ᱱᱚᱰᱮ ᱱᱮ ᱵᱟᱧ ᱚᱞ ᱠᱮᱫᱟ, ᱱᱮ ᱵᱟ᱾ ᱛᱚ ᱱᱚᱣᱟ ᱵᱚᱱ ᱰᱤᱠᱳᱰ ᱞᱮᱠᱷᱟᱡ ᱛᱚ ᱱᱚᱣᱟ ᱨᱮᱭᱟᱜ ᱩᱰᱩᱠᱚᱜᱼᱟ, ᱵᱷᱚᱭᱮᱞ ᱵᱚᱱ ᱠᱟᱴᱟᱣᱟ, ᱮ ᱨᱮᱭᱟᱜ ᱦᱩᱭᱩᱜ ᱠᱟᱱᱟ ᱫᱳ, ᱟᱨ ᱵᱤ ᱨᱮᱭᱟᱜ ᱦᱩᱭᱩᱜ ᱠᱟᱱᱟ, ᱱᱚᱰᱮ ᱵᱚᱱ ᱧᱮᱞ ᱫᱟᱲᱮᱭᱟᱜᱼᱟ ᱱᱚ᱾ ᱛᱚ ᱱᱚᱣᱟ ᱞᱟᱥᱴ ᱨᱮ ᱚᱠᱟ ᱱᱚ ᱧᱟᱢᱚᱜ ᱠᱟᱱᱟ, ᱵᱤ ᱧᱟᱢᱚᱜ ᱠᱟᱱᱟ, ᱚᱱᱟ ᱢᱟ ᱢᱟᱱᱛᱷ ᱠᱳᱰ ᱠᱟᱱᱟ, ᱚᱱᱟᱛᱮ ᱱᱚᱰᱮ ᱵᱚᱱ ᱵᱷᱮᱜᱟᱨᱟ᱾ ᱛᱚ 2 ᱛᱟᱹᱨᱤᱠᱷ ᱱᱟᱣᱟ ᱢᱟᱹᱦᱱᱟᱹ, ᱢᱚᱛᱞᱚᱵ ᱥᱤᱛᱚᱢᱵᱚᱨ ᱢᱟᱹᱦᱱᱟᱹ, 2 ᱥᱤᱛᱚᱢᱵᱚᱨ ᱫᱚ ᱵᱤᱥᱣ ᱱᱟᱨᱤᱭᱟᱞ ᱫᱤᱵᱚᱥ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱟᱛᱢᱚᱦᱚᱛᱭᱟ ᱨᱳᱠᱛᱷᱟᱢ ᱫᱤᱵᱚᱥ᱾ ᱟᱛᱢᱚᱦᱚᱛᱭᱟ ᱨᱳᱠᱛᱷᱟᱢ ᱥᱮ ᱵᱟᱝ? ᱛᱚ ᱱᱮᱛᱟᱨ ᱵᱚᱱ ᱵᱟᱲᱟᱭ ᱜᱮᱭᱟ ᱟᱹᱰᱤ ᱡᱟᱹᱥᱛᱤ ᱟᱛᱢᱚᱦᱚᱛᱭᱟ ᱦᱩᱭᱩᱜ ᱠᱟᱱᱟ ᱥᱮ ᱵᱟᱝ? ᱟᱹᱰᱤ ᱡᱟᱫᱟ ᱡᱟᱦᱟᱸ ᱨᱮᱜᱮ ᱟᱛᱢᱚᱦᱚᱛᱭᱟ ᱦᱩᱭᱩᱜ ᱠᱟᱱᱟ᱾ ᱛᱚ ᱢᱟᱱ ᱞᱤᱭᱟ ᱥᱟᱣᱟᱞ ᱮᱠᱡᱟᱢ ᱨᱮ ᱢᱟᱱ ᱞᱤᱭᱟ ᱠᱚᱥᱪᱮᱱ ᱦᱮᱡ ᱞᱮᱱᱠᱷᱟᱱ ᱱᱚᱣᱟ ᱵᱤᱥᱣ ᱟᱛᱢᱚᱦᱚᱛᱭᱟ ᱨᱳᱠᱛᱷᱟᱢ ᱫᱤᱵᱚᱥ ᱠᱟᱵ ᱢᱟᱱᱟᱭᱟ ᱡᱟᱛᱟ ᱦᱟᱭ? ᱛᱚ ᱟᱢ ᱫᱚ ᱱᱚᱣᱟ ᱠᱟᱛᱷᱟ ᱜᱮ ᱟᱢ ᱫᱚ ᱱᱚᱣᱟ ᱥᱮᱱᱴᱮᱱᱥ ᱫᱚ ᱟᱢ ᱫᱚ ᱥᱟᱱᱛᱷᱟᱞᱤ ᱛᱮ ᱵᱚᱫᱚᱞ ᱢᱮ᱾ ᱛᱚ ᱥᱟᱱᱛᱷᱟᱞᱤ ᱛᱮ ᱵᱚᱫᱚᱞ ᱠᱷᱟᱱ ᱫᱚ ᱪᱮᱫ ᱦᱩᱭᱩᱜᱼᱟ? ᱵᱤᱥᱣ ᱟᱛᱢᱚᱦᱚᱛᱭᱟ ᱨᱳᱠᱛᱷᱟᱢ ᱫᱤᱵᱚᱥ 30 ᱢᱟᱱᱟᱜ ᱠᱟᱱᱟ ᱥᱮ ᱵᱟᱝ, 30 ᱢᱟᱱᱟᱜ ᱠᱟᱱᱟ᱾ ᱛᱚ ᱚᱱᱟ ᱥᱟᱣᱟᱞ ᱜᱮ ᱟᱢ ᱫᱚ ᱥᱟᱱᱛᱷᱟᱞᱤ ᱛᱮ ᱵᱚᱫᱚᱞ ᱢᱮ, ᱟᱨ ᱚᱱᱟ ᱠᱟᱵ ᱚᱱᱟ ᱡᱟᱭᱜᱟ ᱨᱮ 30 ᱦᱩᱭᱩᱜ ᱠᱟᱱᱟ᱾ ᱛᱚ ᱵᱤᱥᱣ ᱟᱛᱢᱚᱦᱚᱛᱭᱟ ᱨᱳᱠᱛᱷᱟᱢ ᱫᱤᱵᱚᱥ 30 ᱢᱟᱱᱟᱜ ᱠᱟᱱᱟ, ᱛᱚ ᱚᱱᱟ ᱱᱚᱰᱮ 30 ᱚᱞ ᱢᱮ᱾ ᱛᱚ ᱱᱚᱰᱮ 30 ᱮᱢ ᱚᱞ ᱠᱮᱫᱟ, 30᱾ ᱛᱚ ᱱᱚᱣᱟ ᱵᱚᱱ ᱰᱤᱠᱳᱰ ᱞᱮᱠᱷᱟᱡ T ᱨᱮᱭᱟᱜ ᱦᱩᱭᱩᱜ ᱠᱟᱱᱟ 1 ᱟᱨ S ᱨᱮᱭᱟᱜ ᱦᱩᱭᱩᱜ ᱠᱟᱱᱟ 0᱾ ᱛᱚ ᱧᱟᱢ ᱩᱰᱩᱠ ᱮᱱᱟ 10 ᱥᱮ ᱵᱟᱝ? ᱛᱚ 10 ᱛᱚ ᱦᱟᱱᱛᱮ ᱞᱟᱦᱟ ᱥᱮᱫ ᱵᱟᱝ ᱧᱟᱢ ᱞᱮᱱᱟ, ᱢᱚᱛᱞᱚᱵ ᱱᱚᱣᱟ ᱪᱮᱫ ᱢᱟᱹᱦᱱᱟᱹ ᱠᱟᱱᱟ ᱚᱱᱟ ᱫᱚ ᱵᱟᱝ ᱩᱰᱩᱠ ᱞᱮᱱᱟ᱾ ᱛᱚ ᱱᱚᱰᱮ ᱫᱚᱵᱚᱱ ᱧᱮᱞ ᱫᱟᱲᱮᱭᱟᱜᱼᱟ, ᱱᱚᱰᱮ S ᱠᱟᱱᱟ, S last ᱨᱮ ᱢᱮᱱᱟᱜᱼᱟ, ᱛᱚ S ᱛᱮ ᱥᱤᱛᱚᱢᱵᱚᱨ ᱦᱩᱭᱩᱜ ᱠᱟᱱᱟ᱾ ᱛᱚ ᱱᱚᱰᱮ ᱫᱚᱵᱚᱱ ᱵᱩᱡᱷᱟᱹᱣᱟ ᱟᱵᱚ ᱛᱮ ᱵᱚᱞᱮ 10 ᱛᱟᱹᱨᱤᱠᱷ ᱥᱤᱛᱚᱢᱵᱚᱨ ᱢᱟᱹᱦᱱᱟᱹ ᱵᱤᱥᱣ ᱟᱛᱢᱚᱦᱚᱛᱭᱟ ᱨᱳᱠᱛᱷᱟᱢ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱟᱱᱛᱟᱨᱨᱟᱥᱴᱨᱤᱭᱚ ᱥᱟᱠᱷᱚᱨᱛᱟ ᱫᱤᱵᱚᱥ᱾ ᱟᱱᱛᱟᱨᱨᱟᱥᱴᱨᱤᱭᱚ ᱥᱟᱠᱷᱚᱨᱛᱟ, ᱱᱩᱠᱩ ᱥᱟᱠᱷᱚᱨ, ᱚᱠᱚᱭ ᱥᱟᱠᱷᱚᱨ ᱢᱚᱛᱞᱚᱵ ᱥᱤᱠᱥᱤᱛ ᱥᱮ ᱵᱟᱝ, ᱚᱠᱚᱭ ᱥᱟᱠᱷᱚᱨ ᱦᱚᱲ ᱠᱟᱱᱟ ᱠᱚ, ᱚᱠᱚᱭ ᱥᱤᱠᱥᱤᱛ ᱦᱚᱲ ᱠᱟᱱᱟ ᱠᱚ, ᱩᱱᱠᱩ ᱜᱮ ᱯᱷᱮᱥᱵᱩᱠ ᱠᱚ ᱪᱟᱞᱟᱣᱟ ᱥᱮ ᱵᱟᱝ, ᱯᱷᱮᱥᱵᱩᱠ᱾ ᱛᱚ ᱱᱚᱰᱮ ᱥᱚᱨᱴᱠᱟᱴ ᱛᱮ ᱚᱞ ᱠᱟᱫᱟ FB, FB᱾ ᱛᱚ F ᱨᱮᱭᱟᱜ ᱦᱩᱭᱩᱜ ᱠᱟᱱᱟ 9 ᱟᱨ ᱵᱟᱝ, F ᱨᱮᱭᱟᱜ ᱦᱩᱭᱩᱜ ᱠᱟᱱᱟ 8 ᱟᱨ B ᱨᱮᱭᱟᱜ ᱦᱩᱭᱩᱜ ᱠᱟᱱᱟ 9᱾ ᱛᱚ 8 ᱛᱟᱹᱨᱤᱠᱷ ᱱᱚᱣᱟ ᱢᱟᱹᱦᱱᱟᱹ ᱟᱱᱛᱟᱨᱨᱟᱥᱴᱨᱤᱭᱚ ᱥᱟᱠᱷᱚᱨᱛᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱯᱷᱤᱡᱤᱠᱟᱞ ᱛᱷᱮᱨᱟᱯᱤ ᱫᱤᱵᱚᱥ᱾ ᱵᱤᱥᱣ ᱯᱷᱤᱡᱤᱠᱟᱞ ᱛᱷᱮᱨᱟᱯᱤ, ᱚᱠᱟ ᱯᱷᱤᱡᱤᱠᱟᱞ ᱛᱷᱮᱨᱟᱯᱤ ᱦᱩᱭᱩᱜ ᱠᱟᱱᱟ ᱵᱟᱝ, ᱚᱱᱟ ᱫᱚ ᱰᱚᱠᱴᱚᱨ ᱴᱷᱮᱱ ᱚᱱᱟ ᱢᱮᱥᱤᱱ ᱫᱣᱟᱨᱟ ᱫᱚ ᱵᱟᱝ ᱦᱩᱭᱩᱜ ᱠᱟᱱᱟ, ᱱᱚᱣᱟ ᱫᱚ ᱯᱷᱮᱥᱵᱩᱠ ᱛᱮᱜᱮ ᱦᱩᱭᱩᱜ ᱠᱟᱱᱟ᱾ ᱪᱮᱫ ᱞᱮᱠᱟ? ᱯᱷᱮᱥᱵᱩᱠ ᱛᱮᱜᱮ᱾ ᱛᱚ ᱱᱚᱣᱟ ᱦᱚᱸ ᱥᱚᱨᱴ ᱛᱮ ᱚᱞ ᱠᱟᱫᱟ FB, FB᱾ ᱛᱚ ᱱᱚᱣᱟ ᱦᱚᱸ 8 ᱛᱟᱹᱨᱤᱠᱷ ᱱᱚᱣᱟ ᱢᱟᱹᱦᱱᱟᱹ ᱜᱮ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱨᱟᱥᱴᱨᱤᱭᱚ ᱦᱤᱱᱫᱤ ᱫᱤᱵᱚᱥ᱾ ᱱᱚᱰᱮ ᱫᱚ ᱢᱮᱱᱟᱜᱼᱟ ᱨᱟᱥᱴᱨᱤᱭᱚ ᱦᱤᱱᱫᱤ ᱫᱤᱵᱚᱥ᱾ ᱟᱨ ᱱᱚᱣᱟ ᱠᱷᱚᱱ ᱞᱟᱦᱟ ᱨᱮᱵᱚᱱ ᱧᱮᱞ ᱮᱫᱟ ᱡᱟᱱᱩᱣᱟᱨᱤ ᱢᱟᱹᱦᱱᱟᱹ ᱨᱮ, ᱚᱱᱟ ᱫᱚ ᱛᱟᱦᱮᱸ ᱠᱟᱱᱟ ᱵᱤᱥᱣ ᱦᱤᱱᱫᱤ ᱫᱤᱵᱚᱥ᱾ ᱟᱨ ᱵᱤᱥᱣ ᱦᱤᱱᱫᱤ ᱫᱤᱵᱚᱥ ᱫᱚ ᱛᱤᱥ ᱢᱟᱱᱟᱣ ᱞᱮᱱᱟ? 10 ᱛᱟᱹᱨᱤᱠᱷ ᱢᱟᱱᱟᱣ ᱞᱮᱱᱟ ᱥᱮ ᱵᱟᱝ? ᱛᱚ ᱱᱚᱰᱮ ᱫᱚ ᱨᱟᱥᱴᱨᱤᱭᱚ ᱦᱤᱱᱫᱤ ᱫᱤᱵᱚᱥ᱾ ᱛᱚ ᱱᱚᱰᱮ ᱫᱚ ᱱᱚᱣᱟ ᱫᱚ ᱱᱚᱝᱠᱟ ᱵᱚᱱ ᱪᱮᱫᱟ, ᱦᱚᱲ ᱱᱚᱣᱟ ᱟᱵᱚ ᱵᱷᱟᱨᱚᱛ ᱫᱤᱥᱚᱢ ᱨᱮᱱ ᱦᱚᱲ ᱦᱤᱱᱫᱤ ᱨᱚᱲ ᱞᱟᱹᱜᱤᱫ ᱠᱚ ᱛᱟᱲᱯᱟᱜ ᱠᱟᱱᱟ ᱠᱚ᱾ ᱪᱮᱫ ᱞᱮᱠᱟ? ᱦᱤᱱᱫᱤ ᱨᱚᱲ ᱞᱟᱹᱜᱤᱫ ᱠᱚ ᱛᱟᱲᱟᱯᱚᱜ ᱠᱟᱱᱟ ᱠᱚ᱾ ᱛᱚ ᱱᱚᱰᱮ ᱛᱟᱲᱟᱯ ᱤᱧ ᱚᱞ ᱠᱮᱫᱟ, ᱛᱟᱲᱟᱯ᱾ ᱦᱤᱱᱫᱤ ᱨᱚᱲ ᱞᱟᱹᱜᱤᱫ ᱠᱚ ᱛᱟᱲᱟᱯᱚᱜ ᱠᱟᱱᱟ, ᱛᱟᱲᱟᱯ᱾ ᱛᱚ T ᱨᱮᱭᱟᱜ ᱦᱩᱭᱩᱜ, ᱵᱷᱚᱭᱮᱞ ᱵᱚᱱ ᱠᱟᱴᱟᱣ ᱞᱟᱦᱟᱭᱟ, T ᱨᱮᱭᱟᱜ ᱦᱩᱭᱩᱜ ᱠᱟᱱᱟ 1, R ᱨᱮᱭᱟᱜ ᱦᱩᱭᱩᱜ ᱠᱟᱱᱟ 4, ᱟᱨ P ᱨᱮᱭᱟᱜ ᱦᱩᱭᱩᱜ ᱠᱟᱱᱟ 9᱾ ᱛᱚ ᱱᱚᱣᱟ ᱢᱟ ᱞᱟᱥᱴ ᱢᱟᱱᱛᱷ ᱠᱳᱰ ᱠᱟᱱᱟ᱾ ᱛᱚ 14 ᱛᱟᱹᱨᱤᱠᱷ ᱱᱚᱣᱟ ᱢᱟᱹᱦᱱᱟᱹ, ᱢᱚᱛᱞᱚᱵ ᱥᱤᱛᱚᱢᱵᱚᱨ ᱢᱟᱹᱦᱱᱟᱹ, ᱨᱟᱥᱴᱨᱤᱭᱚ ᱦᱤᱱᱫᱤ ᱫᱤᱵᱚᱥ ᱫᱚ ᱢᱟᱱᱟᱜ ᱠᱟᱱᱟ᱾ ᱱᱤᱛ ᱫᱚᱵᱚᱱ ᱧᱮᱞᱟ ᱵᱤᱥᱣ ᱵᱚᱱᱫᱷᱩᱛᱣ ᱮᱵᱚᱝ ᱠᱷᱟᱢᱟ ᱭᱟᱪᱱᱟ ᱫᱤᱵᱚᱥ᱾ ᱵᱤᱥᱣ ᱵᱚᱱᱫᱷᱩᱛᱣ ᱮᱵᱚᱝ ᱠᱷᱟᱢᱟ ᱭᱟᱪᱱᱟ ᱫᱤᱵᱚᱥ᱾ ᱛᱚ ᱱᱚᱣᱟ ᱪᱮᱫ ᱞᱮᱠᱟ ᱵᱚᱱ ᱪᱮᱫ ᱠᱮᱭᱟ? ᱡᱮᱭᱥᱮ ᱠᱷᱟᱢᱟ ᱭᱟᱪᱱᱟ, ᱛᱚ ᱚᱠᱚᱭ ᱜᱟᱹᱞᱛᱤ ᱞᱮᱠᱷᱟᱱᱮ, ᱡᱟᱦᱟᱱᱟᱜ ᱫᱚᱥ ᱞᱮᱠᱷᱟᱱᱮ, ᱛᱚ ᱩᱱᱤ ᱫᱚ ᱤᱠᱟᱹ ᱠᱚᱭ ᱞᱟᱹᱜᱤᱫ ᱟᱹᱰᱤ ᱟᱸᱴᱮ ᱟᱹᱪᱩᱨ ᱵᱟᱲᱟᱭᱟ ᱥᱮ ᱵᱟᱝ ᱟᱢ ᱴᱷᱮᱱ? ᱛᱚ ᱩᱱᱤ ᱠᱷᱟᱢᱟ ᱠᱚᱭ ᱞᱟᱹᱜᱤᱫ ᱯᱩᱨᱟᱹ ᱟᱹᱪᱩᱨ ᱵᱟᱲᱟᱭᱟ, ᱢᱚᱛᱞᱚᱵ ᱛᱟᱲᱯᱟ ᱵᱟᱲᱟᱭᱟ ᱟᱢ ᱴᱷᱮᱱ ᱤᱠᱟᱹ ᱠᱚᱭ ᱞᱟᱹᱜᱤᱫ᱾ ᱛᱚ ᱱᱚᱣᱟ ᱫᱚ ᱪᱮᱫ ᱞᱮᱠᱟ ᱵᱚᱱ ᱪᱮᱫ ᱠᱮᱭᱟ, ᱵᱚᱞᱮ ᱚᱠᱚᱭ ᱜᱟᱹᱞᱛᱤᱭᱟ ᱩᱱᱤ ᱪᱷᱟᱢᱟ ᱭᱟᱪᱱᱟ ᱞᱟᱹᱜᱤᱫ ᱥᱮ ᱪᱷᱟᱢᱟ ᱤᱠᱟᱹ ᱠᱚᱭ ᱞᱟᱹᱜᱤᱫ ᱟᱢ ᱴᱷᱮᱱ ᱛᱟᱲᱯᱟᱜ ᱟᱭ ᱥᱮ ᱵᱟᱝ, ᱢᱚᱛᱞᱚᱵ ᱛᱟᱲᱟᱯᱚᱜ ᱟᱭ, ᱛᱟᱲᱟᱯ᱾ ᱛᱚ ᱱᱚᱰᱮ ᱦᱚᱸ ᱛᱟᱲᱟᱯ ᱤᱧ ᱚᱞ ᱠᱮᱫᱟ, ᱛᱟᱲᱟᱯ᱾ ᱛᱚ ᱱᱚᱰᱮ ᱦᱚᱸ ᱛᱟᱲᱟᱯ ᱤᱧ ᱚᱞ ᱠᱮᱫᱟ, ᱛᱟᱲᱟᱯ᱾ ᱛᱚ ᱱᱚᱣᱟ ᱵᱚᱱ ᱰᱤᱠᱳᱰ ᱞᱮᱠᱷᱟᱱ T ᱨᱮᱭᱟᱜ ᱦᱩᱭᱩᱜ ᱠᱟᱱᱟ 1, R ᱨᱮᱭᱟᱜ ᱦᱩᱭᱩᱜ ᱠᱟᱱᱟ 4 ᱟᱨ P ᱨᱮᱭᱟᱜ 9᱾ ᱛᱚ ᱱᱚᱣᱟ ᱦᱚᱸ 14 ᱛᱟᱹᱨᱤᱠᱷ ᱱᱟᱣᱟ ᱢᱟᱹᱦᱱᱟᱹ ᱜᱮ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱚᱵᱷᱤᱭᱟᱱᱛᱟ ᱫᱤᱵᱚᱥ᱾ ᱚᱵᱷᱤᱭᱟᱱᱛᱟ, ᱚᱵᱷᱤᱭᱟᱱᱛᱟ ᱢᱚᱛᱞᱚᱵ ᱤᱧᱡᱤᱱᱤᱭᱟᱨ ᱥᱮ ᱵᱟᱝ, ᱤᱧᱡᱤᱱᱤᱭᱟᱨ ᱫᱤᱵᱚᱥ᱾ ᱛᱚ ᱱᱚᱣᱟ ᱚᱵᱷᱤᱭᱟᱱᱛᱟ ᱢᱚᱛᱞᱚᱵ ᱤᱧᱡᱤᱱᱤᱭᱟᱨ ᱫᱤᱵᱚᱥ ᱫᱚ ᱛᱤᱥ ᱠᱚ ᱢᱟᱱᱟᱣ ᱮᱫᱟ? ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱢᱤᱫᱴᱮᱡ ᱤᱧᱡᱤᱱᱤᱭᱟᱨ ᱠᱟᱱᱟᱭ, ᱟᱫᱚ ᱪᱮᱫ ᱪᱚ ᱟᱢᱮ ᱨᱟᱸᱜᱟᱣ ᱦᱚᱪᱚ ᱠᱮᱫ ᱢᱮᱭᱟ᱾ ᱟᱫᱚ ᱟᱢᱮ ᱨᱟᱸᱜᱟᱣ ᱦᱚᱪᱚ ᱠᱮᱫ ᱢᱮ ᱠᱷᱟᱡ ᱫᱚ ᱩᱱᱤ ᱫᱚᱢ ᱥᱟᱵ ᱠᱮᱫᱮᱭᱟ ᱟᱨ ᱚᱱᱟ ᱛᱟᱞᱟᱵ ᱨᱮ ᱱᱚᱝᱠᱟ ᱩᱱᱩᱢ ᱩᱱᱩᱢ ᱛᱮᱢ ᱜᱚᱡ ᱠᱮᱫᱮᱭᱟ᱾ ᱚᱱᱟ ᱛᱟᱞᱟᱵ ᱨᱮᱢ ᱩᱱᱩᱢ ᱤᱫᱤ ᱠᱟᱱᱟ, ᱟᱨᱦᱚᱸᱢ ᱨᱟᱠᱟᱵ ᱤᱫᱤ ᱠᱟᱱᱟ, ᱟᱨᱦᱚᱸᱢ ᱩᱱᱩᱢ ᱤᱫᱤ ᱠᱟᱱᱟ, ᱟᱨᱦᱚᱸᱢ ᱨᱟᱠᱟᱵ ᱤᱫᱤ ᱠᱟᱱᱟ᱾ ᱛᱚ ᱚᱱᱠᱟ ᱚᱱᱠᱟ ᱚᱱᱟ ᱛᱟᱞᱟᱵ ᱨᱮ ᱩᱱᱩᱢ ᱩᱱᱩᱢ ᱛᱮᱜᱮ ᱩᱱᱤ ᱫᱚᱢ ᱜᱚᱡ ᱠᱮᱫᱮᱭᱟ᱾ ᱪᱤᱠᱟ ᱠᱮᱫᱮᱭᱟᱢ? ᱜᱚᱡ ᱠᱮᱫᱮᱭᱟᱢ᱾ ᱛᱟᱞᱟᱵ ᱨᱮᱢ ᱜᱚᱡ ᱠᱮᱫᱮᱭᱟ᱾ ᱛᱟᱞᱟᱵ᱾ ᱛᱚ ᱱᱚᱣᱟ ᱵᱚᱱ ᱰᱤᱠᱳᱰᱟ᱾ T ᱨᱮᱭᱟᱜ ᱦᱩᱭᱩᱜ ᱠᱟᱱᱟ 1, L ᱨᱮᱭᱟᱜ ᱦᱩᱭᱩᱜ ᱠᱟᱱᱟ 5 ᱟᱨ B ᱨᱮᱭᱟᱜ 9᱾ ᱛᱚ ᱱᱚᱣᱟ ᱫᱚ 15 ᱛᱟᱹᱨᱤᱠᱷ ᱱᱚᱣᱟ ᱢᱟᱹᱦᱱᱟᱹ, ᱢᱚᱛᱞᱚᱵ ᱥᱤᱛᱚᱢᱵᱚᱨ ᱢᱟᱹᱦᱱᱟᱹ, ᱚᱵᱷᱤᱭᱟᱱᱛᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱳᱡᱚᱱ ᱫᱤᱵᱚᱥ᱾ ᱳᱡᱚᱱ, ᱳᱡᱚᱱ ᱪᱮᱫ ᱠᱟᱱᱟ ᱡᱚᱛᱚ ᱦᱚᱲ ᱵᱚᱱ ᱵᱟᱲᱟᱭᱟ ᱥᱮ ᱵᱟᱝ? ᱛᱚ ᱳᱡᱚᱱ ᱱᱮᱛᱟᱨ ᱵᱚᱱ ᱵᱟᱲᱟᱭ ᱜᱮᱭᱟ, ᱳᱡᱚᱱ ᱯᱟᱨᱟᱛ ᱨᱮ ᱪᱷᱮᱫ ᱦᱩᱭᱩᱜ ᱠᱟᱱᱟ ᱥᱮ ᱵᱟᱝ? ᱟᱫᱚ ᱳᱡᱚᱱ ᱯᱟᱨᱟᱛ ᱨᱮ ᱪᱷᱮᱫ ᱦᱩᱭ ᱞᱮᱱᱠᱷᱟᱱ देश पे संकट ᱦᱤᱡᱩᱜᱼᱟ ᱥᱮ ᱵᱟᱝ? देश पे संकट आ जाएगा। ओजोन परत के छेद हो जाने से देश पे संकट आ जाएगा। ᱛᱚ ᱱᱚᱰᱮ देश पे ᱚᱞ ᱠᱮᱫᱟ, देश पे, देश पर᱾ ᱛᱚ ᱵᱷᱟᱨ ᱵᱚᱱ ᱠᱟᱴᱟᱣᱟ, D ᱨᱮᱭᱟᱜ ᱠᱟᱱᱟ 1, SH ᱚᱸᱰᱮ ᱵᱚᱱ ᱧᱮᱞ ᱫᱟᱲᱮᱭᱟᱜᱼᱟ 6, ᱟᱨ P ᱨᱮᱭᱟᱜ ᱫᱚ 9᱾ ᱛᱚ 16 ᱥᱤᱛᱚᱢᱵᱚᱨ ᱵᱤᱥᱥᱚ ᱳᱡᱚᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ RPF ᱥᱛᱷᱟᱯᱱᱟ ᱫᱤᱵᱚᱥ᱾ RPF ᱥᱛᱷᱟᱯᱱᱟ, RPF ᱪᱮᱫ ᱠᱟᱱᱟ ᱠᱚ ᱡᱚᱛᱚ ᱦᱚᱲ ᱵᱚᱱ ᱵᱟᱲᱟᱭ ᱜᱮᱭᱟ᱾ ᱛᱚ RPF ᱨᱮ ᱪᱟᱞᱟᱜ ᱫᱚ ᱡᱚᱛᱚ ᱦᱚᱲᱟᱜ ᱫᱚ ᱱᱟᱥᱤᱵ ᱨᱮᱫᱚ ᱵᱟᱹᱱᱩᱜᱼᱟ, ᱚᱠᱚᱭ ᱠᱚᱣᱟᱜ ᱪᱚ ᱱᱟᱥᱤᱵ ᱢᱮᱱᱟᱜᱼᱟ᱾ ᱛᱚ RPF ᱨᱮ ᱪᱟᱞᱟᱜ ᱫᱚ ᱢᱤᱫᱴᱮᱱ ᱱᱟᱥᱤᱵ ᱨᱮᱭᱟᱜ ᱠᱟᱛᱷᱟ ᱠᱟᱱᱟ ᱥᱮ ᱵᱟᱝ? ᱚᱠᱚᱭᱟᱜ ᱱᱟᱥᱤᱵ ᱢᱮᱱᱟᱜᱼᱟ ᱩᱱᱤ ᱜᱮ ᱥᱮᱱ ᱫᱟᱲᱮᱭᱟᱜᱼᱟ RPF ᱨᱮᱫᱚ᱾ ᱛᱚ ᱱᱚᱰᱮ ᱱᱟᱥᱤᱵ ᱤᱧ ᱚᱞ ᱠᱮᱫᱟ, ᱱᱟᱥᱤᱵ᱾ ᱛᱚ ᱵᱷᱟᱨ ᱵᱚᱱ ᱠᱟᱴᱟᱣᱟ, N ᱨᱮᱭᱟᱜ ᱦᱩᱭᱩᱜ ᱠᱟᱱᱟ 2, S ᱨᱮᱭᱟᱜ 0, B ᱨᱮᱭᱟᱜ 9᱾ ᱛᱚ 20 ᱛᱟᱹᱨᱤᱠᱷ ᱥᱤᱛᱚᱢᱵᱚᱨ ᱢᱟᱹᱦᱱᱟᱹ RPF ᱥᱛᱷᱟᱯᱱᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱥᱟᱱᱛᱤ ᱫᱤᱵᱚᱥ᱾ ᱥᱟᱱᱛᱤ, ᱛᱚ ᱥᱟᱱᱛᱤ ᱫᱚ ᱟᱢ ᱫᱚ ᱟᱹᱰᱤ ᱡᱟᱹᱥᱛᱤ ᱚᱠᱟᱨᱮᱢ ᱟᱹᱭᱠᱟᱹᱣᱟ? ᱛᱤᱨᱮ ᱟᱢ ᱜᱟᱰᱟ ᱥᱮᱫ ᱮᱢ ᱪᱟᱞᱟᱣ ᱞᱮᱱᱠᱷᱟᱱ, ᱦᱮᱸ ᱥᱮ ᱵᱟᱝ, ᱜᱟᱰᱟ ᱥᱮᱫ ᱫᱟᱬᱟ ᱵᱟᱲᱟᱢ ᱪᱟᱞᱟᱜᱼᱟ, ᱢᱚᱛᱞᱚᱵ ᱱᱚᱫᱤ ᱯᱮ, ᱴᱷᱤᱠ ᱜᱮᱭᱟ, ᱚᱱᱟ ᱜᱟᱰᱟ ᱟᱲᱮ ᱨᱮ ᱫᱩᱲᱩᱵ ᱠᱟᱛᱮ, ᱚᱱᱟ ᱫᱷᱤᱨᱤ ᱨᱮ, ᱚᱱᱟ ᱨᱮ, ᱚᱸᱰᱮ ᱫᱩᱲᱩᱵ ᱠᱟᱛᱮ ᱟᱢ ᱫᱚ ᱟᱹᱰᱤ ᱥᱟᱱᱛᱤᱢ ᱟᱹᱭᱠᱟᱹᱣᱟ᱾ ᱛᱚ ᱥᱟᱱᱛᱤ ᱫᱚ ᱚᱠᱟᱨᱮᱢ ᱟᱹᱭᱠᱟᱹᱣᱟ? ᱱᱚᱫᱤ ᱯᱮ᱾ ᱛᱚ ᱱᱚᱰᱮᱧ ᱚᱞ ᱠᱟᱫᱟ ᱱᱚᱫᱤ, ᱱᱚᱫᱤ ᱯᱮ, ᱢᱚᱛᱞᱚᱵ ᱱᱚᱫᱤ ᱯᱚᱨ᱾ ᱛᱚ N ᱨᱮᱭᱟᱜ ᱦᱩᱭᱩᱜ ᱠᱟᱱᱟ 2, ᱱᱚᱣᱟ ᱞᱟᱛᱟᱨ ᱨᱮᱧ ᱚᱞ ᱫᱟ, ᱵᱷᱚᱭᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, D ᱨᱮᱭᱟᱜ ᱦᱩᱭᱩᱜ ᱠᱟᱱᱟ 1 ᱟᱨ P ᱨᱮᱭᱟᱜ 9᱾ ᱛᱚ ᱱᱚᱣᱟ ᱫᱚ 21 ᱛᱟᱹᱨᱤᱠᱷ 9ᱣᱟ ᱢᱟᱹᱦᱱᱟᱹ ᱵᱤᱥᱣ ᱥᱟᱱᱛᱤ ᱫᱤᱵᱚᱥ ᱫᱚ ᱢᱟᱱᱟᱜ ᱠᱟᱱᱟ᱾ ᱱᱤᱛ ᱵᱚᱱ ᱧᱮᱞᱟ ᱵᱤᱥᱣ ᱜᱚᱨᱵᱷ ᱱᱤᱨᱳᱫᱷᱚᱠ ᱫᱤᱵᱚᱥ᱾ ᱛᱚ ᱵᱤᱥᱣ ᱜᱚᱨᱵᱷ ᱱᱤᱨᱳᱫᱷᱚᱠ ᱫᱤᱵᱚᱥ ᱛᱤᱥ ᱢᱟᱱᱟᱜ ᱠᱟᱱᱟ, ᱱᱚᱣᱟ ᱫᱚ ᱚᱠᱟ ᱞᱮᱠᱟ ᱵᱚᱱ ᱧᱟᱢ ᱩᱰᱩᱠᱟ? ᱡᱮᱥᱮ ᱱᱮᱛᱟᱨ ᱟᱹᱰᱤ ᱡᱟᱹᱥᱛᱤ ᱡᱚᱱᱥᱚᱝᱠᱷᱭᱟ ᱵᱟᱲᱦᱟᱜ ᱠᱟᱱᱟ ᱥᱮ ᱵᱟᱝ ᱵᱷᱟᱨᱚᱛ ᱨᱮᱭᱟᱜ, ᱛᱚ ᱱᱚᱣᱟ ᱡᱚᱱᱥᱚᱝᱠᱷᱭᱟ ᱠᱚᱱᱴᱨᱳᱞ ᱞᱟᱹᱜᱤᱫ ᱪᱮᱫ ᱵᱚᱱ ᱪᱤᱠᱟᱹᱭᱟ? ᱜᱚᱨᱵᱷ ᱱᱤᱨᱳᱫᱷᱚᱠ ᱴᱮᱵᱞᱮᱴ ᱠᱚ ᱡᱚᱢ ᱮᱫᱟ ᱥᱮ ᱵᱟᱝ? ᱟᱫᱚ ᱚᱱᱠᱟ ᱜᱮ ᱟᱵᱚ ᱫᱚ ᱢᱤᱫᱴᱮᱡ ᱨᱩᱞ ᱠᱚ ᱵᱮᱱᱟᱣ ᱠᱮᱫᱟ, ᱱᱤᱭᱚᱢ ᱵᱚᱱ ᱵᱮᱱᱟᱣ ᱠᱮᱫᱟ, ᱵᱚᱞᱮ ᱚᱠᱚᱭ ᱵᱟᱨᱭᱟ ᱜᱤᱫᱽᱨᱟᱹ ᱠᱚᱣᱟ, ᱛᱚ ᱵᱟᱨᱭᱟ ᱜᱤᱫᱽᱨᱟᱹ ᱵᱟᱫ ᱫᱚ ᱩᱱᱤ ᱫᱚ ᱵᱟᱭ ᱜᱤᱫᱽᱨᱟᱹ ᱠᱚᱣᱟ, ᱢᱚᱛᱞᱚᱵ ᱩᱱᱤ ᱫᱚ ᱜᱚᱨᱵᱷ ᱱᱤᱨᱳᱫᱷᱚᱠ ᱡᱚᱢ ᱦᱩᱭᱩᱜ ᱛᱟᱭᱟ ᱥᱮ ᱵᱟᱝ? ᱛᱚᱵᱮ ᱡᱟᱦᱟᱸᱭ ᱵᱟᱨᱭᱟ ᱜᱤᱫᱽᱨᱟᱹ ᱠᱮᱫ ᱠᱚᱣᱟ ᱟᱨ ᱮᱱᱦᱚᱸ ᱞᱟᱜᱟᱛᱟᱨ ᱜᱤᱫᱽᱨᱟᱹ ᱵᱷᱮᱫ ᱨᱮᱜᱮ ᱢᱮᱱᱟᱭᱟ ᱟᱨ ᱚᱱᱟ ᱜᱚᱨᱵᱷ ᱱᱤᱨᱳᱫᱷᱚᱠ ᱨᱟᱱ ᱵᱟᱭ ᱡᱚᱢ ᱫᱟ, ᱛᱚ ᱩᱱᱤ ᱫᱚ ᱪᱤᱠᱟᱹᱭᱟᱵᱚᱱ? ᱩᱱᱤ ᱫᱚ ᱜᱩᱵᱤᱭᱮᱭᱟᱵᱚᱱ ᱥᱮ ᱵᱟᱝ? ᱪᱮᱫ ᱞᱮᱠᱟ? ᱩᱱᱤ ᱫᱚ ᱜᱩᱵᱤᱭᱮᱭᱟᱵᱚᱱ᱾ ᱚᱠᱚᱭ ᱜᱚᱨᱵᱷ ᱱᱤᱨᱳᱫᱷᱚᱠ ᱜᱳᱞᱤ ᱥᱮ ᱨᱟᱱ ᱚᱱᱟ ᱵᱟᱭ ᱡᱚᱢ ᱫᱟ, ᱩᱱᱤ ᱫᱚ ᱪᱤᱠᱟᱹᱭ ᱦᱩᱭᱩᱜᱼᱟ? ᱜᱩᱵᱤ ᱦᱩᱭᱩᱜᱼᱟ ᱥᱮ ᱵᱟᱝ? ᱛᱚ ᱱᱚᱰᱮ ᱫᱚ ᱜᱩᱵᱤᱧ ᱚᱞ ᱠᱮᱫᱟ᱾ ᱩᱱᱤ ᱜᱩᱵᱤ ᱦᱩᱭᱩᱜᱼᱟ, ᱜᱩᱵᱤ᱾ ᱛᱚ ᱵᱷᱚᱭᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, G ᱨᱮᱭᱟᱜ ᱦᱩᱭᱩᱜ ᱠᱟᱱᱟ 6 ᱟᱨ B ᱨᱮᱭᱟᱜ 9᱾ ᱛᱚ ᱱᱚᱣᱟ ᱫᱚ 26 ᱛᱟᱹᱨᱤᱠᱷ 9ᱣᱟ ᱢᱟᱹᱦᱱᱟᱹ ᱵᱤᱥᱣ ᱜᱚᱨᱵᱷ ᱱᱤᱨᱳᱫᱷᱚᱠ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱯᱚᱨᱭᱚᱴᱚᱱ ᱫᱤᱵᱚᱥ᱾ ᱯᱚᱨᱭᱚᱴᱚᱱ ᱫᱤᱵᱚᱥ ᱱᱚᱣᱟ ᱠᱷᱚᱱ ᱞᱟᱦᱟ ᱵᱚᱱ ᱧᱮᱞ ᱞᱮᱫᱟ ᱨᱟᱥᱴᱨᱤᱭᱚ ᱯᱚᱨᱭᱚᱴᱚᱱ ᱫᱤᱵᱚᱥ ᱥᱮ ᱵᱟᱝ, ᱚᱠᱟ ᱫᱚ 25 ᱛᱟᱹᱨᱤᱠᱷ ᱢᱟᱱᱟᱜ ᱠᱟᱱ ᱛᱟᱦᱮᱸᱱᱟ᱾ ᱟᱨ ᱱᱚᱰᱮ ᱫᱚ ᱢᱮᱱᱟᱜᱼᱟ ᱵᱤᱥᱣ ᱯᱚᱨᱭᱚᱴᱚᱱ ᱫᱤᱵᱚᱥ᱾ ᱯᱩᱨᱟᱹ ᱵᱤᱥᱣ ᱨᱮᱱ ᱯᱚᱨᱭᱚᱴᱚᱱ ᱫᱤᱵᱚᱥ ᱛᱤᱥ ᱠᱚ ᱢᱟᱱᱟᱣ ᱮᱫᱟ? ᱛᱚ ᱯᱚᱨᱭᱚᱴᱚᱱ ᱫᱤᱵᱚᱥ, ᱯᱚᱨᱭᱚᱴᱚᱱ ᱚᱠᱟ ᱵᱤᱥᱣ ᱨᱮ ᱯᱚᱨᱭᱚᱴᱚᱱ ᱠᱟᱱᱟ, ᱚᱱᱟ ᱯᱚᱨᱭᱚᱴᱚᱱ ᱡᱟᱭᱜᱟ ᱨᱮ ᱯᱩᱨᱟᱹ ᱵᱤᱥᱣ ᱨᱮᱱ ᱦᱚᱲ ᱱᱟᱠᱟᱵ ᱦᱚᱨᱚᱜ ᱠᱟᱛᱮ ᱠᱚ ᱦᱤᱡᱩᱜ ᱠᱟᱱᱟ ᱥᱮ ᱵᱟᱝ? ᱱᱟᱠᱟᱵ ᱦᱚᱨᱚᱜ ᱠᱟᱛᱮ ᱱᱚᱣᱟ ᱯᱚᱨᱭᱚᱴᱚᱱ ᱡᱟᱭᱜᱟ ᱨᱮ ᱯᱩᱨᱟᱹ ᱵᱤᱥᱣ ᱨᱮᱱ ᱦᱚᱲ ᱱᱟᱠᱟᱵ ᱦᱚᱨᱚᱜ ᱠᱟᱛᱮ ᱠᱚ ᱦᱤᱡᱩᱜ ᱠᱟᱱᱟ᱾ ᱱᱟᱠᱟᱵ᱾ ᱵᱷᱚᱭᱮᱞ ᱵᱚᱱ ᱠᱟᱴᱟᱣᱟ, N ᱨᱮᱭᱟᱜ ᱦᱩᱭᱩᱜ ᱠᱟᱱᱟ 2, K ᱨᱮᱭᱟᱜ 7 ᱟᱨ B ᱨᱮᱭᱟᱜ 9᱾ ᱛᱚ ᱱᱚᱣᱟ ᱫᱚ 27 ᱛᱟᱹᱨᱤᱠᱷ 9ᱣᱟ ᱢᱟᱹᱦᱱᱟᱹ ᱵᱤᱥᱣ ᱯᱚᱨᱭᱚᱴᱚᱱ ᱫᱤᱵᱚᱥ ᱫᱚ ᱢᱟᱱᱟᱜ ᱠᱟᱱᱟ᱾ ᱟᱨ ᱢᱤᱫᱴᱮᱱ ᱛᱟᱦᱮᱸ ᱠᱟᱱᱟ ᱵᱷᱟᱨᱚᱛᱤᱭᱚ ᱯᱚᱨᱭᱚᱴᱚᱱ ᱫᱤᱵᱚᱥ, ᱚᱱᱟ ᱫᱚ 25 ᱡᱟᱱᱩᱣᱟᱨᱤ᱾ ᱛᱚ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱨᱮᱵᱤᱡ ᱫᱤᱵᱚᱥ᱾ ᱨᱮᱵᱤᱡ ᱢᱤᱫᱴᱮᱡ ᱵᱤᱢᱟᱨᱤ ᱠᱟᱱᱟ ᱥᱮ ᱵᱟᱝ, ᱚᱠᱟ ᱫᱚ ᱥᱮᱛᱟ ᱜᱮᱨ ᱛᱮ ᱧᱟᱧᱟᱢ ᱠᱟᱱᱟ᱾ ᱢᱮᱱᱠᱷᱟᱱ ᱱᱚᱰᱮ ᱫᱚ ᱱᱚᱝᱠᱟ ᱵᱚᱱ ᱪᱮᱫᱟ, ᱨᱮᱵᱤᱡ ᱫᱚ ᱩᱱᱠᱩ ᱚᱠᱚᱭ ᱱᱟᱣᱟᱵ ᱠᱟᱱᱟ ᱠᱚ, ᱩᱱᱠᱩ ᱱᱟᱣᱟᱵ ᱫᱚ ᱵᱤᱱᱟᱹ ᱥᱮᱛᱟ ᱜᱮᱨ ᱛᱮᱦᱚᱸ ᱨᱮᱵᱤᱡ ᱧᱟᱢ ᱠᱚᱣᱟ᱾ ᱵᱤᱱᱟᱹ ᱥᱮᱛᱟ ᱜᱮᱨ ᱛᱮᱦᱚᱸ ᱩᱱᱠᱩ ᱚᱠᱚᱭ ᱪᱤᱞᱤ ᱱᱟᱣᱟᱵ, ᱱᱩᱠᱩ ᱱᱟᱣᱟᱵ ᱫᱚ ᱵᱤᱱᱟᱹ ᱥᱮᱛᱟ ᱜᱮᱨ ᱛᱮᱦᱚᱸ ᱨᱮᱵᱤᱡ ᱧᱟᱢ ᱠᱚᱣᱟ᱾ ᱨᱮᱵᱤᱡ ᱵᱤᱢᱟᱨᱤ ᱱᱟᱣᱟᱵ ᱧᱟᱢ ᱠᱚᱣᱟ ᱟᱹᱰᱤ ᱩᱥᱟᱹᱨᱟ ᱵᱤᱱᱟᱹ ᱥᱮᱛᱟ ᱜᱮᱨ ᱛᱮᱦᱚᱸ, ᱥᱮ ᱵᱟᱝ? ᱮᱱ ᱨᱮᱭᱟᱜ ᱦᱩᱭᱩᱜ ᱠᱟᱱᱟ ᱫᱚ, ᱵᱷᱟᱣᱮᱞ ᱠᱟᱴᱟᱜᱼᱟ, ᱵᱤ ᱨᱮᱭᱟᱜ ᱦᱩᱭᱩᱜ ᱠᱟᱱᱟ ᱜᱤ, ᱵᱤ ᱨᱮᱭᱟᱜ ᱵᱚᱱ ᱧᱮᱞᱟ ᱟᱨ ᱦᱩᱭᱩᱜ ᱠᱟᱱᱟ ᱟᱨ ᱱᱚ, ᱵᱤ ᱨᱮᱭᱟᱜ ᱱᱚ᱾ ᱛᱚ 28 ᱛᱟᱹᱨᱤᱠᱷ ᱱᱟᱣᱟ ᱢᱟᱹᱦᱤᱱᱟ ᱵᱤᱥᱣ ᱨᱮᱵᱤᱡ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱚᱰᱮ ᱢᱮᱱᱟᱜᱼᱟ ᱵᱤᱥᱣ ᱦᱨᱤᱫᱚᱭ ᱫᱤᱵᱚᱥ᱾ ᱦᱨᱤᱫᱚᱭ ᱥᱮ ᱵᱟᱝ? ᱦᱨᱤᱫᱚᱭ ᱢᱚᱛᱞᱚᱵ ᱫᱤᱞ, ᱦᱟᱨᱴ ᱥᱮ ᱵᱟᱝ? ᱛᱚ ᱚᱠᱚᱭᱟᱜ ᱦᱨᱤᱫᱚᱭ ᱟᱹᱰᱤ ᱢᱚᱡᱽ ᱜᱮᱭᱟ, ᱚᱠᱚᱭᱟᱜ ᱦᱨᱤᱫᱚᱭ ᱟᱹᱰᱤ ᱢᱚᱡᱽ ᱜᱮᱭᱟ, ᱟᱹᱰᱤ ᱢᱚᱡᱽ ᱦᱩᱫᱤᱥ ᱵᱤᱪᱟᱹᱨ ᱢᱮᱱᱟᱜ ᱛᱟᱭᱟ, ᱛᱚ ᱩᱱᱤ ᱫᱚ ᱡᱟᱦᱟᱸᱭ ᱜᱮ ᱡᱚᱢᱟᱜ ᱠᱚ ᱮᱢᱟᱭᱟ ᱥᱮ ᱵᱟᱝ, ᱡᱟᱦᱟᱸᱭ ᱚᱠᱚᱭᱴᱟᱜ ᱜᱤᱫᱽᱨᱟᱹ ᱛᱮ ᱟᱹᱰᱤ ᱢᱚᱡᱽ ᱦᱨᱤᱫᱚᱭ ᱢᱮᱱᱟᱜ ᱛᱟᱭᱟ, ᱩᱱᱤ ᱫᱚ ᱡᱟᱦᱟᱸᱭ ᱦᱚᱲ ᱜᱮ ᱡᱚᱢᱟᱜ ᱠᱚ ᱮᱢᱟᱣᱟᱭᱟ᱾ ᱟᱨ ᱠᱚ ᱪᱮᱫ ᱞᱮᱠᱟ ᱢᱮᱛᱟᱭᱟ? ᱱᱮ ᱵᱟᱹᱵᱩ, ᱱᱮ ᱵᱟᱹᱵᱩ ᱡᱚᱢ ᱢᱮ ᱥᱮ ᱵᱟᱝ? ᱪᱮᱫ ᱞᱮᱠᱟ? ᱱᱮ ᱵᱟᱹᱵᱩ, ᱱᱮ ᱵᱟᱹᱵᱩ, ᱱᱮ ᱵᱟᱹᱵᱩ, ᱱᱮ ᱵᱟᱹᱵᱩ ᱡᱚᱢ ᱢᱮ, ᱱᱚᱜᱼᱚᱭ ᱞᱟᱹᱰᱩ ᱞᱮ ᱮᱢᱟᱢ ᱠᱟᱱᱟ ᱥᱮ ᱵᱟᱝ? ᱛᱚ ᱵᱷᱟᱣᱮᱞ ᱵᱚᱱ ᱠᱟᱴᱟᱣ ᱢᱟᱲᱟᱝᱟ᱾ ᱛᱚ ᱮᱱ ᱨᱮᱭᱟᱜ ᱦᱩᱭᱩᱜ ᱠᱟᱱᱟ ᱱᱚᱰᱮ ᱚᱱᱟ ᱫᱚ, ᱵᱤ ᱨᱮᱭᱟᱜ ᱱᱚ ᱟᱨ ᱵᱤ ᱨᱮᱭᱟᱜ ᱱᱚ᱾ ᱛᱚ ᱱᱚᱣᱟ ᱫᱚ 29 ᱛᱟᱹᱨᱤᱠᱷ ᱱᱟᱣᱟ ᱢᱟᱹᱦᱤᱱᱟ ᱵᱤᱥᱣ ᱦᱨᱤᱫᱚᱭ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱞᱟᱥᱴ ᱢᱮᱱᱟᱜᱼᱟ ᱵᱤᱥᱣ ᱥᱟᱢᱩᱫᱨᱤ ᱫᱤᱵᱚᱥ, ᱥᱟᱢᱩᱫᱨᱤ᱾ ᱛᱚ ᱱᱚᱣᱟ ᱥᱟᱢᱩᱫᱨᱚ ᱠᱷᱚᱱ ᱢᱤᱫᱴᱮᱡ ᱠᱟᱹᱦᱱᱤ ᱵᱚᱱ ᱵᱮᱱᱟᱣᱟ, ᱠᱟᱹᱴᱤᱡ ᱢᱟᱪᱷᱟ ᱥᱮᱱᱴᱮᱱᱥ ᱵᱚᱱ ᱵᱮᱱᱟᱣᱟ᱾ ᱥᱟᱢᱩᱫᱨᱚ ᱫᱚ ᱪᱮᱫ ᱪᱟᱞᱟᱜ ᱠᱟᱱᱟ? ᱞᱟᱹᱣᱠᱟᱹ ᱠᱚ, ᱱᱟᱣ ᱥᱮ ᱵᱟᱝ, ᱡᱟᱦᱟᱡᱽ ᱥᱮ ᱵᱟᱝ? ᱛᱚ ᱚᱱᱠᱟ ᱜᱮ ᱟᱯᱮ ᱦᱚᱸ ᱢᱤᱫᱴᱮᱱ ᱡᱟᱦᱟᱡᱽ ᱨᱮᱯᱮ ᱫᱮᱡ ᱠᱟᱱᱟ ᱟᱨ ᱚᱱᱟ ᱥᱟᱢᱩᱫᱨᱚ ᱨᱮᱯᱮ ᱪᱟᱞᱟᱜ ᱠᱟᱱᱟ ᱯᱮ᱾ ᱥᱟᱢᱩᱫᱨᱚ ᱨᱮ ᱚᱱᱟ ᱡᱟᱦᱟᱡᱽ ᱪᱟᱞᱟᱜ ᱠᱟᱱᱟ ᱟᱨ ᱡᱟᱦᱟᱡᱽ ᱨᱮ ᱟᱯᱮ ᱯᱮ ᱫᱮᱡ ᱠᱟᱱᱟ ᱟᱨ ᱪᱚᱴ ᱩᱛᱟᱹᱨ ᱨᱮᱯᱮ ᱫᱮᱡ ᱠᱟᱱᱟ, ᱚᱱᱟ ᱡᱟᱦᱟᱡᱽ ᱨᱮ ᱪᱚᱴ ᱩᱛᱟᱹᱨ ᱨᱮ ᱪᱷᱟᱫᱽ ᱨᱮ, ᱟᱨ ᱫᱟᱜ ᱯᱮ ᱧᱮᱞ ᱵᱟᱲᱟᱭᱮᱫᱟ ᱮᱠᱫᱚᱢ ᱟᱹᱰᱤ ᱢᱚᱡᱽ ᱞᱟᱛᱟᱨ ᱨᱮ ᱢᱮᱱᱟᱜᱼᱟ ᱚᱱᱠᱟ᱾ ᱟᱫᱚ ᱟᱯᱮ ᱫᱚᱯᱮ ᱜᱟᱞᱢᱟᱨᱟᱜ ᱠᱟᱱᱟ, ᱢᱟᱥᱮ ᱵᱚ ᱫᱚᱱᱟ, ᱢᱟᱥᱮ ᱵᱚᱱ ᱯᱟᱭᱨᱟᱜᱼᱟ ᱥᱮ ᱵᱟᱝ? ᱚᱱᱠᱟ ᱯᱮ ᱢᱮᱱᱫᱟ, ᱜᱟᱞᱢᱟᱨᱟᱜ ᱠᱟᱱᱟ, ᱢᱟᱥᱮ ᱵᱚ ᱫᱚᱱᱟ ᱵᱚᱱ, ᱢᱟᱥᱮ ᱵᱚᱱ ᱯᱟᱭᱨᱟᱜᱼᱟ ᱥᱮ ᱵᱟᱝ? ᱢᱟᱥᱮ ᱵᱚᱱ ᱫᱚᱱᱟ ᱥᱮ ᱵᱟᱝ? ᱛᱚ ᱱᱚᱰᱮ ᱚᱞ ᱫᱟ ᱢᱟᱥᱮ ᱵᱚ, ᱢᱟᱥᱮ ᱵᱚ, ᱢᱟᱥᱮ ᱵᱚ, ᱢᱟᱥᱮ ᱵᱚ ᱚᱞ ᱠᱟᱫᱟ, ᱢᱚᱛᱞᱚᱵ ᱢᱟᱥᱮ ᱵᱚ ᱫᱚᱱ ᱜᱚᱫ ᱠᱟᱜᱼᱟ, ᱢᱟᱥᱮ ᱵᱚ ᱯᱟᱭᱨᱟᱜᱼᱟ ᱥᱮ ᱵᱟᱝ, ᱚᱱᱠᱟ ᱯᱮ ᱜᱟᱞᱢᱟᱨᱟᱜ ᱠᱟᱱᱟ᱾ ᱛᱚ ᱵᱷᱟᱣᱮᱞ ᱵᱚᱱ ᱠᱟᱴᱟᱣᱟ᱾ ᱮᱢ ᱨᱮᱭᱟᱜ ᱫᱚ ᱦᱩᱭᱩᱜ ᱠᱟᱱᱟ 3, ᱮᱥ ᱨᱮᱭᱟᱜ 0 ᱟᱨ ᱵᱤ ᱨᱮᱭᱟᱜ 9᱾ ᱛᱚ ᱱᱚᱣᱟ ᱫᱚ 30 ᱛᱟᱹᱨᱤᱠᱷ ᱱᱟᱣᱟ ᱢᱟᱹᱦᱤᱱᱟ ᱵᱤᱥᱣ ᱥᱟᱢᱩᱫᱨᱤ ᱫᱤᱵᱚᱥ ᱫᱚ ᱢᱟᱱᱟᱜ ᱠᱟᱱᱟ᱾ ᱛᱚ ᱱᱤᱭᱟᱹ ᱫᱚ ᱛᱟᱦᱮᱸ ᱠᱟᱱᱟ ᱥᱤᱛᱚᱢᱵᱚᱨ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ, ᱟᱨ ᱱᱤᱛᱚᱜ ᱫᱚ ᱪᱟᱵᱟᱭᱮᱱᱟ᱾ ᱛᱚ ᱱᱮᱠᱥᱴ ᱢᱟᱹᱦᱱᱟᱹ ᱫᱚ, ᱱᱮᱠᱥᱴ ᱥᱟᱱᱰᱮ ᱫᱚᱵᱚᱱ ᱪᱮᱫᱟ ᱚᱠᱴᱳᱵᱚᱨ ᱨᱮᱭᱟᱜ ᱥᱟᱱᱟᱢ ᱤᱢᱯᱚᱨᱴᱮᱱᱴ ᱫᱤᱵᱚᱥ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱡᱟᱦᱟᱸᱭ ᱪᱮᱱᱮᱞ ᱯᱮ ᱱᱟᱣᱟ ᱠᱷᱟᱡ ᱛᱚ ᱥᱟᱵᱥᱠᱨᱟᱭᱤᱵ ᱠᱟᱛᱟ ᱵᱚᱱ ᱯᱮ ᱟᱨ ᱞᱟᱭᱤᱠ ᱥᱮᱭᱟᱨ ᱠᱟᱛᱟ ᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾